ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱸᱡᱚᱢᱤᱭᱟᱹ ᱠᱚ, ᱫᱮ ᱡᱚᱦᱟᱨ᱾ ᱛᱮᱦᱮᱧ ᱫᱚ ᱱᱚᱣᱟ ᱰᱤᱥᱮᱢᱵᱚᱨ ᱪᱟᱸᱫᱚ ᱨᱮᱱᱟᱜ 31 ᱢᱟᱹᱦᱤᱛ, ᱪᱟᱸᱫᱚ ᱨᱮᱱᱟᱜ ᱢᱩᱪᱟᱹᱫ ᱢᱟᱹᱦᱤᱛ᱾ ᱥᱟᱶ ᱥᱟᱶᱛᱮ ᱞᱮᱛᱟᱲ ᱢᱮᱱᱟᱜ 2023 ᱥᱟᱞ ᱨᱮᱱᱟᱜ ᱦᱚᱸ ᱛᱮᱦᱮᱧ ᱫᱚ ᱢᱩᱪᱟᱹᱫ ᱢᱟᱹᱦᱤᱛ᱾ ᱛᱮᱦᱮᱧ ᱞᱮᱠᱟᱱ ᱢᱟᱹᱦᱤᱛ ᱨᱮ ᱥᱟᱱᱛᱟᱲᱤ ᱟᱠᱷᱲᱟ ᱠᱷᱚᱱ ᱩᱪᱷᱟᱹᱱ ᱟᱠᱟᱱ ᱦᱤᱸᱥ ᱠᱚᱜᱮ ᱠᱷᱟᱴᱚ ᱢᱟᱪᱷᱟᱛᱮ ᱫᱤᱥᱟᱹ ᱨᱩᱣᱟᱹᱲ ᱦᱩᱭᱩᱜ ᱠᱟᱱᱟ᱾ ᱟᱠᱷᱲᱟ ᱨᱮᱱᱟᱜ ᱢᱟᱨᱟᱝ ᱦᱤᱸᱥ ᱫᱚ ᱦᱩᱭᱩᱜ ᱠᱟᱱᱟ ᱥᱮᱨᱮᱧ᱾ ᱦᱚᱲ ᱦᱚᱯᱚᱱᱟᱜ ᱥᱟᱱᱟᱢ ᱞᱮᱠᱟᱱ ᱨᱟᱹᱲ ᱨᱟᱦᱟᱛᱮ ᱜᱟᱵᱟᱱ ᱥᱮᱨᱮᱧ ᱠᱚ ᱡᱟᱣᱜᱮ ᱩᱪᱷᱟᱹᱱ ᱤᱫᱤ ᱟᱠᱟᱱᱟ᱾ ᱫᱚᱠᱷᱤᱱ ᱱᱟᱠᱷᱟ ᱨᱮᱱᱟᱜ ᱥᱮᱨᱮᱧ ᱡᱮᱞᱮᱠᱟ ᱩᱪᱷᱟᱹᱱ ᱟᱠᱟᱱᱟ, ᱚᱱᱠᱟᱜᱮ ᱩᱛᱛᱚᱨ ᱱᱟᱠᱷᱟ ᱨᱮᱱᱟᱜ ᱥᱮᱨᱮᱧ ᱠᱚᱦᱚᱸ ᱩᱪᱷᱟᱹᱱ ᱟᱠᱟᱱᱟ᱾ ᱫᱚᱠᱷᱤᱱ ᱱᱟᱠᱷᱟ ᱥᱮᱨᱮᱧ ᱨᱮᱱᱟᱜ ᱢᱤᱫ ᱡᱷᱟᱞᱟᱠ᱾ ᱥᱤᱧ ᱫᱤᱥᱟᱹ ᱨᱩᱣᱟᱹᱲ ᱦᱤᱸᱥ ᱨᱮᱭᱟᱜ ᱥᱟᱨᱮᱡ ᱦᱟᱹᱴᱤᱧ ᱫᱚᱵᱚᱱ ᱟᱸᱡᱚᱢᱟ ᱠᱷᱚᱵᱚᱨ ᱛᱟᱭᱱᱚᱢ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱨᱮᱭᱟᱜ ᱡᱷᱚᱛᱚᱢ ᱴᱚᱴᱷᱟ ᱨᱮᱱ ᱢᱟᱹᱱᱢᱤ ᱟᱠᱚᱣᱟᱜ ᱜᱟᱹᱦᱤᱨ ᱯᱟᱹᱛᱭᱟᱹᱣ ᱟᱛᱮ ᱢᱤᱫ ᱩᱛᱱᱟᱹᱣ ᱟᱱᱟᱜ ᱵᱷᱟᱨᱚᱛ ᱫᱤᱥᱚᱢ ᱵᱮᱨᱮᱫ ᱫᱤᱥᱟᱹ ᱠᱟᱛᱮ ᱠᱚ ᱞᱟᱦᱟᱜ ᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱟᱠᱟᱥᱵᱟᱱᱤ ᱟᱨ ᱫᱩᱨᱚᱫᱚᱨᱥᱚᱱ ᱛᱟᱞᱟᱛᱮ ᱟᱡᱟᱜ 108 ᱟᱱᱟᱜ ᱢᱚᱱ ᱠᱤ ᱵᱟᱛ, ᱢᱮᱱᱮ ᱢᱚᱱᱮ ᱨᱮᱭᱟᱜ ᱠᱟᱛᱷᱟ, ᱫᱤᱥᱩᱣᱟᱹ ᱠᱚ ᱥᱟᱞᱟᱜ ᱮᱯᱮᱢ ᱪᱟᱯᱟᱞ ᱮᱱ ᱨᱮᱭ ᱥᱚᱫᱚᱨ ᱟᱠᱟᱫᱟ᱾ ᱢᱟᱨᱟᱝ ᱢᱚᱱᱛᱨᱤ ᱫᱚ ᱫᱟᱨᱟᱠᱟᱱ ᱱᱟᱣᱟ ᱥᱮᱨᱢᱟ 2024 ᱥᱮᱨᱢᱟ ᱨᱮᱦᱚᱸ ᱫᱤᱥᱚᱢ ᱨᱮᱱ ᱥᱟᱱᱟᱢ ᱢᱟᱹᱱᱢᱤ ᱜᱮ ᱚᱱᱟ ᱢᱤᱫ ᱨᱤᱜᱤᱲ ᱟᱛᱮ ᱜᱮ ᱞᱟᱦᱟᱜ ᱨᱮᱱᱟᱜ ᱮ ᱫᱳ ᱫᱮᱞᱟᱣ ᱟᱠᱟᱫ ᱠᱚᱣᱟ᱾ ᱵᱷᱟᱨᱚᱛ ᱨᱮᱭᱟᱜ ᱞᱟᱠᱪᱟᱨ ᱨᱮ 108 ᱟᱱᱟᱜ ᱞᱮᱠᱷᱟ ᱥᱮ ᱱᱟᱢᱵᱟᱨ ᱫᱚ ᱧᱩᱢᱟᱱᱟᱜ ᱜᱩᱨᱩᱛᱛᱚ ᱢᱮᱱᱟᱜ ᱟᱠᱟᱫᱟ ᱟᱨ ᱚᱱᱟᱛᱮ 108 ᱟᱱᱟᱜ ᱢᱚᱱ ᱠᱤ ᱵᱟᱛ ᱟᱠᱷᱲᱟ ᱨᱮᱭᱟᱜ ᱦᱚᱸ ᱢᱤᱫ ᱧᱩᱢᱟᱱᱟᱜ ᱜᱩᱨᱩᱛᱛᱚᱭ ᱜᱮᱢᱮᱨᱮᱫ ᱠᱟᱱᱟ᱾ ᱟᱡᱟᱫᱤ ᱠᱟ ᱚᱢᱨᱤᱛ ᱢᱚᱦᱳᱛᱥᱚᱵ ᱟᱨ ᱢᱮᱨᱤ ᱢᱟᱴᱤ ᱢᱮᱨᱟ ᱫᱮᱥ ᱞᱮᱠᱟᱱ ᱥᱟᱯᱲᱟᱣ ᱠᱟᱹᱢᱤ ᱦᱚᱨᱟ ᱠᱚ ᱨᱮᱭᱟᱜ ᱠᱟᱛᱷᱟ ᱧᱩᱢ ᱠᱟᱛᱮ ᱢᱟᱱᱚᱛᱟᱱ ᱢᱳᱫᱤᱭ ᱢᱮᱱ ᱟᱠᱟᱫᱟ ᱡᱮ ᱫᱤᱥᱚᱢ ᱨᱮᱱ ᱢᱟᱹᱱᱢᱤ ᱡᱮᱠᱷᱚᱱ ᱜᱮ ᱡᱟᱦᱟᱱ ᱠᱟᱹᱢᱤ ᱞᱟᱹᱜᱤᱫ ᱢᱤᱫ ᱡᱩᱜᱩᱫ ᱠᱟᱛᱮ ᱩᱫᱽᱡᱳᱜᱽ ᱠᱚ ᱦᱟᱛᱟᱣ ᱟᱠᱟᱫᱟ, ᱩᱱ ᱨᱮᱜᱮ ᱚᱱᱟ ᱠᱟᱹᱢᱤ ᱦᱚᱨᱟ ᱫᱚ ᱫᱤᱥᱚᱢ ᱨᱮᱭᱟᱜ ᱩᱛᱱᱟᱹᱣ ᱟᱱᱟᱜ ᱠᱟᱹᱢᱤ ᱞᱮᱠᱟᱛᱮ ᱱᱟᱯᱟᱭ ᱟᱱᱟᱜ ᱚᱨᱥᱚᱝ ᱜᱮᱭ ᱯᱟᱲᱟᱣ ᱟᱠᱟᱱᱟ᱾ ᱵᱤᱫᱽᱫᱟᱹᱜᱟᱲ ᱵᱟᱝᱠᱚ ᱥᱮᱱᱚᱜ, ᱢᱮᱱᱮ ᱛᱟᱞᱟ ᱦᱚᱨ ᱨᱮ ᱚᱞᱚᱜ ᱯᱟᱲᱦᱟᱣ ᱠᱚ ᱵᱟᱹᱜᱤᱭᱮᱫ ᱱᱚᱝᱠᱟᱱ ᱯᱟᱹᱴᱷᱩᱣᱟᱹᱣᱟᱜ ᱞᱮᱠᱷᱟ ᱱᱟᱣᱟᱱ ᱡᱟᱹᱛᱤᱭᱟᱹᱨᱤ ᱥᱮᱪᱮᱫ ᱟᱹᱨᱤ ᱥᱮ ᱡᱟᱹᱛᱤᱭᱚ ᱥᱤᱠᱠᱷᱟᱱᱤᱛᱤ ᱛᱟᱞᱟᱛᱮ ᱠᱚᱢᱚᱜᱼᱟ ᱟᱨ ᱟᱭᱳ ᱟᱲᱟᱝ ᱛᱮ ᱥᱮᱪᱮᱫᱚᱜ ᱨᱮᱭᱟᱜ ᱜᱩᱨᱩᱛᱛᱚ ᱦᱚᱸ ᱵᱟᱹᱰᱚᱜᱼᱟ ᱢᱮᱱᱛᱮ ᱢᱟᱨᱟᱝ ᱢᱚᱱᱛᱨᱤᱭ ᱢᱮᱱ ᱟᱠᱟᱫᱟ᱾ ᱩᱛᱛᱚᱨ ᱯᱨᱚᱫᱮᱥ ᱯᱚᱱᱚᱛ ᱚᱡᱳᱫᱽᱫᱷᱟ ᱨᱟᱢ ᱢᱚᱱᱫᱤᱨ ᱤᱫᱤ ᱠᱟᱛᱮ ᱜᱚᱴᱟ ᱫᱤᱥᱚᱢ ᱡᱟᱠᱟᱛ ᱨᱮᱜᱮ ᱢᱟᱹᱱᱢᱤᱭᱟᱜ ᱨᱟᱹᱥᱠᱟᱹ ᱦᱩᱞᱟᱹᱥ ᱫᱤᱥᱟᱹ ᱧᱟᱢᱚᱜ ᱠᱟᱱᱟ ᱟᱨ ᱥᱟᱱᱟᱢ ᱢᱟᱹᱱᱢᱤ ᱜᱮ ᱟᱠᱚᱣᱟᱜ ᱪᱤᱱᱛᱟᱹ ᱵᱷᱟᱵᱽᱱᱟ ᱥᱳᱥᱟᱞ ᱢᱤᱰᱤᱭᱟ ᱛᱟᱞᱟᱛᱮ ᱦᱮᱥᱴᱮᱜᱽ ᱥᱨᱤᱨᱟᱢ ᱵᱷᱚᱡᱚᱱ ᱱᱚᱣᱟ ᱚᱞ ᱠᱟᱛᱮ ᱥᱤᱞᱯᱚ ᱠᱚᱞᱟ ᱢᱮᱱᱮ ᱠᱟᱹᱨᱤᱜᱚᱞ ᱟᱱᱟᱜ ᱫᱤᱥ ᱦᱩᱫᱤᱥ ᱦᱟᱯᱟᱴᱤᱧ ᱞᱟᱹᱜᱤᱫ ᱦᱚᱸ ᱢᱟᱨᱟᱝ ᱢᱚᱱᱛᱨᱤᱭ ᱫᱳ ᱫᱮᱞᱟᱣ ᱟᱠᱟᱫᱟ᱾ ᱟᱹᱫᱤᱵᱟᱹᱥᱤ ᱢᱟᱹᱱᱢᱤᱭᱟᱜ ᱠᱟᱛᱷᱟ ᱫᱤᱥᱟᱹ ᱠᱟᱛᱮ ᱢᱟᱱᱚᱛᱟᱱ ᱢᱟᱨᱟᱝ ᱢᱚᱱᱛᱨᱤ ᱫᱚ ᱠᱩᱲᱩᱠ ᱯᱟᱹᱨᱥᱤ ᱟᱨ ᱚᱱᱟ ᱯᱟᱹᱨᱥᱤ ᱨᱮᱭᱟᱜ ᱟᱠᱷᱚᱨ ᱛᱳᱞᱳᱝ ᱥᱤᱠᱤ ᱨᱮᱭᱟᱜ ᱦᱚᱸᱭ ᱧᱩᱢ ᱦᱟᱞᱟᱝ ᱟᱠᱟᱫᱟ᱾ ᱫᱟᱨᱟᱠᱟᱱ ᱱᱟᱣᱟ ᱥᱮᱨᱢᱟ 2024 ᱥᱮᱨᱢᱟ ᱫᱤᱥᱟᱹ ᱥᱟᱱᱟᱢ ᱠᱚ ᱛᱷᱩᱢ ᱵᱟᱨᱛᱮ ᱪᱟᱞ ᱥᱟᱶᱛᱮ ᱱᱟᱯᱟᱭ ᱛᱮ ᱠᱷᱮᱢᱟᱣ ᱞᱟᱹᱜᱤᱫ ᱦᱚᱸ ᱩᱱᱤ ᱫᱚ ᱟᱡᱟᱜ ᱟᱸᱥ ᱠᱟᱛᱷᱟᱭ ᱥᱚᱫᱚᱨ ᱟᱠᱟᱫᱟ᱾ ᱠᱮᱱᱫᱨᱤᱭᱚ ᱫᱳᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱟᱥᱟᱢ ᱨᱮᱭᱟᱜ ᱛᱮᱡᱽᱯᱩᱨ ᱡᱮᱜᱮᱛ ᱵᱤᱨᱫᱟᱹᱜᱟᱲ ᱨᱮᱭᱟᱜ 21 ᱥᱮᱨᱢᱟ ᱯᱩᱨᱟᱹᱣ ᱟᱱᱟᱜ ᱟᱠᱷᱲᱟ ᱨᱮ ᱛᱮᱦᱮᱧ ᱚᱸᱰᱮ ᱢᱟᱨᱟᱝ ᱯᱮᱲᱟ ᱞᱮᱠᱟᱛᱮᱭ ᱥᱮᱴᱮᱨ ᱞᱮᱱᱟ᱾ ᱛᱮᱡᱽᱯᱩᱨ ᱡᱮᱜᱮᱛ ᱵᱤᱨᱫᱟᱹᱜᱟᱲᱟᱜ ᱥᱟᱯᱲᱟᱣ ᱚᱱᱟ ᱟᱠᱷᱲᱟ ᱛᱟᱞᱟᱛᱮ ᱢᱟᱱᱚᱛᱟᱱ ᱨᱟᱡᱽᱱᱟᱛᱷ ᱥᱤᱝ ᱫᱚ 1355 ᱡᱚᱱᱟ ᱯᱟᱹᱴᱷᱩᱣᱟᱹ ᱫᱚ ᱰᱤᱜᱽᱨᱤ ᱟᱨ ᱰᱤᱯᱞᱳᱢᱟ ᱨᱮᱭᱟᱜ ᱥᱟᱨᱴᱤᱯᱷᱤᱠᱮᱴ ᱥᱟᱶᱛᱮ 46 ᱡᱚᱱᱟ ᱥᱚᱨᱮᱥ ᱯᱟᱹᱴᱷᱩᱣᱟᱹ ᱠᱚᱣᱟᱜ ᱛᱤᱨᱮ ᱥᱟᱢᱟᱱᱚᱢ ᱢᱮᱰᱮᱞ ᱟᱨ PhD ᱰᱤᱜᱽᱨᱤᱭ ᱮᱢ ᱪᱟᱞ ᱟᱠᱟᱫᱟ᱾ ᱠᱮᱱᱫᱨᱤᱭᱚ ᱥᱚᱨᱠᱟᱨᱟᱜ ᱱᱟᱣᱟᱱ ᱥᱟᱜᱟᱲᱚᱢ ᱱᱤᱛᱤ ᱥᱮ ᱟᱹᱨᱤ ᱨᱮᱭᱟᱜ ᱯᱨᱚᱛᱤᱵᱟᱫ ᱛᱮ ᱴᱨᱟᱠ ᱰᱨᱟᱭᱵᱷᱟᱨ ᱠᱚ ᱮᱱᱟᱝ ᱦᱩᱜᱽᱞᱤ ᱨᱮᱭᱟᱜ ᱰᱟᱱᱠᱩᱱᱤ ᱫᱩᱨᱜᱟᱯᱩᱨ ᱮᱠᱥᱯᱨᱮᱥᱣᱮ ᱡᱟᱹᱛᱤᱭᱟᱹᱨᱤ ᱥᱚᱲᱚᱠ ᱨᱮ ᱡᱟᱸᱜᱮ ᱫᱩᱲᱩᱵ ᱨᱮᱠᱚ ᱥᱮᱞᱮᱫ ᱞᱮᱱ ᱨᱮᱭᱟᱜ ᱠᱷᱚᱵᱚᱨ ᱧᱟᱢ ᱟᱠᱟᱱᱟ᱾ ᱴᱨᱟᱠ ᱰᱨᱟᱭᱵᱷᱟᱨ ᱠᱚᱣᱟᱜ ᱚᱱᱟ ᱡᱟᱹᱛᱤᱭᱟᱹᱨᱤ ᱥᱚᱲᱚᱠ ᱡᱟᱸᱜᱮ ᱫᱩᱲᱩᱵ ᱥᱟᱦᱟ ᱞᱟᱹᱜᱤᱫ ᱥᱮᱱ ᱞᱮᱱ ᱨᱮ ᱯᱩᱞᱤᱥ ᱪᱮᱛᱟᱱ ᱨᱮ ᱨᱟᱹᱜᱟᱹᱣ ᱴᱨᱟᱠ ᱰᱨᱟᱭᱵᱷᱟᱨ ᱠᱚᱫᱚ ᱫᱷᱤᱨᱤ ᱤᱴᱟᱹ ᱠᱚ ᱛᱤᱧ ᱠᱮᱫ ᱠᱷᱟᱱ ᱯᱩᱞᱤᱥ ᱯᱟᱦᱴᱟ ᱠᱷᱚᱱ ᱦᱚᱸ ᱴᱷᱮᱸᱜᱟ ᱡᱟᱹᱲᱤ ᱠᱚᱨᱟᱣ ᱟᱠᱟᱱᱟ ᱢᱮᱱᱛᱮ ᱦᱚᱸ ᱠᱷᱚᱵᱚᱨ ᱧᱟᱢᱚᱜ ᱠᱟᱱᱟ᱾ ᱠᱮᱱᱫᱨᱤᱭᱚ ᱥᱚᱨᱠᱟᱨᱟᱜ ᱱᱟᱣᱟᱱ ᱥᱟᱜᱟᱲᱚᱢ ᱱᱤᱛᱤ ᱵᱟᱝ ᱡᱚᱛᱷᱟᱛᱟᱱ ᱦᱚᱛᱮ ᱛᱮᱜᱮ ᱱᱚᱣᱟ ᱟᱱᱟᱴ ᱫᱚ ᱥᱤᱨᱡᱟᱹᱣ ᱟᱠᱟᱱᱟ ᱢᱮᱱᱛᱮ ᱯᱚᱱᱚᱛ ᱥᱟᱜᱟᱲᱚᱢ ᱰᱤᱯᱟᱨᱴ ᱨᱤᱱᱤᱡ ᱢᱚᱱᱛᱨᱤ ᱥᱱᱮᱦᱟᱥᱤᱥ ᱪᱚᱠᱨᱚᱵᱚᱨᱛᱤ ᱢᱮᱱ ᱟᱠᱟᱫᱟ᱾ ᱢᱮᱱᱠᱷᱟᱱ ᱟᱭᱢᱟ ᱚᱠᱛᱚ ᱫᱷᱩᱨᱤᱭᱟᱹ ᱡᱟᱹᱛᱤᱭᱟᱹᱨᱤ ᱥᱚᱲᱚᱠ ᱞᱮᱠᱟᱱ ᱰᱟᱦᱟᱨ ᱨᱮ ᱡᱟᱸᱜᱮ ᱫᱩᱲᱩᱵ ᱦᱚᱸ ᱵᱟᱝ ᱴᱷᱤᱠᱟ ᱢᱮᱱᱛᱮ ᱦᱚᱸ ᱩᱱᱤ ᱫᱚᱭ ᱢᱮᱱ ᱛᱚᱨᱟᱣ ᱟᱠᱟᱫᱟ᱾ ᱱᱚᱛᱮ BJP leader ᱥᱚᱢᱤᱠ ᱵᱷᱚᱴᱴᱟᱪᱟᱨᱡᱚ ᱫᱚ ᱡᱟᱹᱛᱤᱭᱟᱹᱨᱤ ᱥᱚᱲᱚᱠ ᱨᱮ ᱴᱨᱟᱠ ᱰᱨᱟᱭᱵᱷᱟᱨ ᱠᱚᱣᱟᱜ ᱚᱱᱟ ᱡᱟᱸᱜᱮ ᱫᱩᱲᱩᱵ ᱫᱚ ᱯᱚᱱᱚᱛ ᱨᱮᱱ ᱛᱨᱤᱱᱚᱢᱩᱞ ᱠᱚᱝᱜᱨᱮᱥ ᱥᱚᱨᱠᱟᱨᱟᱜ ᱩᱥᱠᱩᱨ ᱛᱮᱜᱮ ᱦᱩᱭ ᱟᱠᱟᱱᱟ ᱢᱮᱱᱛᱮ ᱩᱱᱤᱭ ᱞᱟᱹᱞᱤᱪ ᱟᱠᱟᱫᱟ᱾ ᱜᱚᱝᱜᱟᱥᱟᱜᱚᱨ ᱢᱮᱞᱟ ᱢᱮᱱᱮᱫ ᱯᱚᱨᱚᱵᱽ ᱨᱮᱭᱟᱜ ᱥᱟᱱᱟᱢ ᱞᱮᱠᱟᱱ ᱥᱟᱡᱽ ᱥᱟᱯᱲᱟᱣ ᱛᱩᱱᱠᱷᱤ ᱠᱟᱛᱮ ᱧᱮᱞ ᱫᱤᱥᱟᱹ ᱯᱚᱱᱚᱛ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱟᱨᱟᱠᱟᱱ ᱡᱟᱱᱩᱣᱟᱨᱤ ᱪᱟᱸᱫᱚ ᱨᱮᱭᱟᱜ 7 ᱢᱟᱹᱦᱤᱛ ᱥᱟᱜᱚᱨ ᱫᱤᱯ ᱛᱮᱭ ᱥᱮᱱᱚᱜᱼᱟ᱾ ᱚᱸᱰᱮ ᱩᱱᱤ ᱫᱚ ᱠᱚᱯᱤᱞ ᱢᱩᱱᱤᱭᱟᱜ ᱟᱥᱨᱚᱢ ᱨᱮᱦᱚᱸ ᱵᱚᱸᱜᱟ ᱟᱨᱮ ᱜᱚᱰ ᱡᱚᱦᱟᱨᱟ ᱢᱮᱱᱛᱮ ᱵᱟᱰᱟᱭ ᱟᱠᱟᱱᱟ᱾ ᱫᱟᱨᱟᱠᱟᱱ ᱜᱚᱝᱜᱟᱥᱟᱜᱚᱨ ᱢᱮᱞᱟ ᱨᱮ ᱦᱤᱡᱩᱜ ᱥᱟᱸᱜᱷᱟᱨᱤᱭᱟᱹ ᱠᱚ ᱡᱟᱛᱮ ᱟᱱᱟᱴ ᱨᱮ ᱟᱞᱚ ᱠᱚ ᱯᱟᱲᱟᱣᱚᱜ, ᱚᱱᱟ ᱫᱤᱥᱟᱹ ᱯᱚᱱᱚᱛ ᱥᱚᱨᱠᱟᱨ ᱯᱟᱦᱴᱟ ᱠᱷᱚᱱ ᱟᱭᱢᱟ ᱞᱮᱠᱟᱱ ᱩᱫᱽᱡᱳᱜᱽ ᱥᱟᱯᱲᱟᱣ ᱟᱠᱟᱱᱟ ᱢᱮᱱᱛᱮ ᱦᱚᱸ ᱯᱟᱨᱚᱢᱮᱱ ᱥᱟᱹᱜᱩᱱ ᱢᱟᱦᱟ ᱦᱤᱞᱳᱜᱟᱜ ᱱᱚᱵᱟᱱᱱᱚ ᱨᱮᱭᱟᱜ ᱢᱤᱫ ᱫᱩᱯᱲᱩᱵ ᱨᱮ ᱯᱚᱱᱚᱛ ᱢᱩᱠᱷᱭᱚᱢᱚᱱᱛᱨᱤ ᱫᱚᱭ ᱥᱚᱫᱚᱨ ᱟᱠᱟᱫᱟ᱾ ᱯᱚᱱᱚᱛ ᱨᱮᱭᱟᱜ ᱟᱹᱱᱟᱹᱨᱤ ᱥᱟᱢᱵᱲᱟᱣ ᱫᱤᱥᱟᱹ ᱯᱚᱱᱚᱛ ᱥᱚᱨᱠᱟᱨ ᱫᱚ ᱫᱚᱠᱠᱷᱤᱱ 24 ᱯᱚᱨᱜᱚᱱᱟ ᱨᱮᱭᱟᱜ ᱵᱷᱟᱸᱜᱚᱲ ᱨᱮ ᱱᱟᱣᱟᱱ ᱟᱨᱦᱚᱸ ᱯᱩᱱ ᱜᱚᱴᱟᱝ ᱛᱷᱟᱱᱟ ᱛᱮᱭᱟᱨ ᱨᱮᱭᱟᱜ ᱥᱤᱫᱽᱫᱷᱟᱱᱛᱚᱭ ᱦᱟᱛᱟᱣ ᱟᱠᱟᱫᱟ᱾ ᱚᱱᱟ ᱛᱷᱟᱱᱟ ᱠᱚᱫᱚ ᱠᱳᱞᱠᱟᱛᱟ ᱯᱩᱞᱤᱥᱟᱜ ᱟᱣᱛᱟ ᱨᱮ ᱛᱟᱦᱮᱱᱟ᱾ ᱢᱩᱠᱷᱭᱚᱢᱚᱱᱛᱨᱤ ᱢᱮᱱᱮᱫ ᱯᱚᱱᱚᱛ ᱥᱚᱨᱟᱥᱴᱨᱚ ᱢᱚᱱᱛᱨᱤ ᱢᱚᱢᱚᱛᱟ ᱵᱮᱱᱟᱨᱡᱤ ᱫᱟᱨᱟᱠᱟᱱ ᱵᱟᱞᱮ ᱢᱟᱦᱟ ᱦᱤᱞᱳᱜ ᱢᱮᱭᱟᱝ ᱵᱷᱟᱨᱪᱩᱣᱟᱞ ᱛᱟᱞᱟᱛᱮ ᱩᱛᱛᱚᱨ ᱠᱟᱥᱤᱯᱩᱨ, ᱯᱚᱞᱮᱨᱦᱟᱴ, ᱪᱚᱱᱫᱚᱱᱮᱥᱥᱚᱨ ᱟᱨ ᱵᱷᱟᱸᱜᱚᱲ ᱱᱚᱣᱟ ᱠᱚ ᱯᱩᱱ ᱜᱚᱴᱟᱝ ᱛᱷᱟᱱᱟ ᱨᱮᱭᱟᱜ ᱮ ᱩᱰᱷᱟᱹᱣ ᱥᱟᱹᱜᱩᱱᱟ᱾ ᱛᱮᱦᱮᱧ ᱫᱚ 2023 ᱯᱮ ᱥᱮᱨᱢᱟ ᱨᱮᱭᱟᱜ ᱢᱩᱪᱟᱹᱫ ᱢᱟᱦᱟ ᱢᱮᱱᱮᱫ 31 ᱰᱤᱥᱮᱢᱵᱚᱨ ᱢᱟᱹᱦᱤᱛ᱾ ᱛᱮᱦᱮᱧᱟᱜ ᱱᱚᱣᱟ ᱢᱟᱦᱟ ᱫᱤᱥᱟᱹ ᱠᱟᱛᱮ ᱠᱳᱞᱠᱟᱛᱟ ᱥᱟᱶᱛᱮ ᱜᱚᱴᱟ ᱯᱚᱱᱚᱛ ᱠᱚᱨᱮ ᱜᱮ ᱯᱚᱨᱚᱵᱽ ᱯᱟᱞᱟᱣᱚᱜ ᱠᱟᱱᱟ᱾ 2023 ᱥᱮᱨᱢᱟ ᱵᱤᱫᱟᱹᱭ ᱟᱨ 2024 ᱥᱮᱨᱢᱟ ᱥᱟᱹᱜᱩᱱ ᱟᱛᱟᱝ ᱫᱟᱨᱟᱢ ᱫᱤᱥᱟᱹ ᱵᱟᱹᱲᱤᱡ ᱜᱷᱚᱴᱚᱱ ᱴᱮᱠᱟᱣ ᱫᱟᱨᱟᱢ ᱞᱟᱹᱜᱤᱫ ᱠᱳᱞᱠᱟᱛᱟ ᱥᱟᱶᱛᱮ ᱜᱚᱴᱟ ᱯᱚᱱᱚᱛ ᱡᱟᱠᱟᱛ ᱨᱮᱜᱮ ᱯᱩᱞᱤᱥ ᱯᱨᱚᱥᱟᱥᱚᱱ ᱯᱟᱦᱴᱟ ᱠᱷᱚᱱ ᱠᱚᱰᱨᱟ ᱫᱳᱜ ᱫᱟᱨᱟᱢ ᱯᱟᱱᱛᱷᱟ ᱥᱟᱯᱲᱟᱣ ᱟᱠᱟᱱᱟ᱾ ᱠᱳᱞᱠᱟᱛᱟ ᱨᱮᱭᱟᱜ ᱪᱤᱲᱤᱭᱟᱹᱠᱷᱟᱱᱟ, ᱵᱷᱤᱠᱴᱳᱨᱤᱭᱟ ᱢᱮᱢᱳᱨᱤᱭᱟᱞ ᱡᱟᱫᱩᱜᱷᱚᱨ ᱥᱟᱶᱛᱮ ᱯᱚᱱᱚᱛ ᱠᱚ ᱨᱮᱭᱟᱜ ᱟᱭᱢᱟ ᱥᱟᱸᱜᱷᱟᱨᱚᱢ ᱴᱚᱴᱷᱟ ᱠᱚᱨᱮ ᱜᱮ ᱜᱟᱫᱮᱞ ᱢᱟᱹᱱᱢᱤ ᱫᱚᱢᱮᱞ ᱫᱚᱢᱮᱞ ᱠᱚ ᱥᱟᱸᱜᱷᱟᱨᱮᱫ ᱠᱟᱱᱟ ᱢᱮᱱᱛᱮ ᱠᱷᱚᱵᱚᱨ ᱧᱟᱢ ᱟᱠᱟᱱᱟ᱾ ᱱᱚᱛᱮ ᱟᱞᱤᱯᱩᱨ ᱦᱚᱭ ᱦᱤᱸᱥᱤᱫ ᱰᱤᱯᱟᱹᱴᱟᱜ ᱰᱚᱜᱚᱨ ᱨᱮ ᱩᱪᱷᱟᱹᱱ ᱟᱠᱟᱱᱟ ᱡᱮ ᱛᱮᱦᱮᱧ ᱞᱮᱠᱟ ᱜᱟᱯᱟ ᱢᱮᱱᱮᱫ 2024 ᱥᱟᱞ ᱨᱮᱭᱟᱜ ᱯᱳᱭᱞᱳ ᱢᱟᱹᱦᱤᱛ ᱦᱤᱞᱳᱜᱟᱜ ᱥᱮᱛᱟᱜ ᱵᱮᱲᱟ ᱫᱚ ᱠᱩᱲᱦᱟᱹ ᱛᱮᱜᱮ ᱮᱥᱮᱫ ᱛᱟᱦᱮᱱᱟ᱾ ᱵᱷᱟᱨᱚᱛ ᱨᱮᱭᱟᱜ ᱢᱚᱦᱟᱠᱟᱥ ᱥᱮ ᱧᱟᱞᱟᱫ ᱥᱮᱨᱢᱟ ᱤᱫᱤ ᱠᱟᱛᱮ ᱠᱷᱚᱸᱫᱽᱨᱚᱸᱫᱮᱫ ᱠᱟᱱ ᱜᱟᱶᱛᱟ ᱤᱥᱨᱳ ᱫᱚ ᱜᱟᱯᱟ ᱫᱤᱥᱚᱢ ᱨᱮᱭᱟᱜ ᱯᱳᱭᱞᱳ ᱥᱟᱬᱮᱥᱤᱭᱟᱹ ᱯᱚᱨᱡᱚᱵᱮᱠᱠᱷᱚᱱ ᱩᱯᱚᱜᱨᱚᱦᱚ ᱮᱠᱥᱯᱳᱥᱮᱴ ᱧᱟᱞᱟᱫ ᱥᱮᱨᱢᱟ ᱨᱮᱭ ᱴᱮᱨᱟᱝᱟ᱾ ᱚᱱᱫᱷᱨᱚᱯᱨᱚᱫᱮᱥ ᱯᱚᱱᱚᱛ ᱥᱨᱤᱦᱚᱨᱤᱠᱳᱴᱟ ᱥᱚᱛᱤᱥ ᱫᱷᱟᱣᱟᱱ ᱧᱟᱞᱟᱫ ᱥᱮᱨᱢᱟ ᱨᱚᱠᱮᱴ ᱴᱮᱨᱟᱝ ᱜᱷᱟᱹᱴᱤ ᱠᱷᱚᱱ ᱵᱟᱹᱥᱭᱟᱹᱢ 9 ᱴᱟᱲᱟᱝ 10 ᱴᱤᱬᱤᱡ ᱨᱮ ᱚᱱᱟ ᱮᱠᱥᱯᱳᱥᱮᱴ ᱥᱮᱴᱮᱞᱟᱭᱤᱴ ᱥᱮ ᱩᱯᱚᱜᱨᱚᱦᱚ ᱫᱚ ᱴᱮᱨᱟᱝᱚᱜᱼᱟ᱾ ᱵᱷᱚᱜᱚᱵᱚᱛᱤ ᱯᱨᱚᱥᱟᱫᱽ ᱜᱳᱯᱟᱞᱤᱠᱟ ᱯᱚᱱᱚᱛ ᱨᱤᱱᱤᱡ ᱱᱟᱣᱟᱱ ᱢᱩᱠᱷᱭᱟᱹ ᱥᱚᱪᱤᱵᱽ ᱞᱮᱠᱟᱛᱮ ᱛᱮᱦᱮᱧ ᱠᱤᱨᱤᱭᱟᱹᱭ ᱟᱛᱟᱝ ᱟᱠᱟᱫᱟ᱾ ᱩᱱᱤ ᱵᱚᱫᱚᱞ ᱛᱮ ᱱᱟᱣᱟᱱ ᱥᱚᱨᱟᱥᱴᱨᱚ ᱥᱚᱪᱤᱵᱽ ᱞᱮᱠᱟᱛᱮ ᱱᱚᱱᱫᱤᱱᱤ ᱪᱚᱠᱨᱚᱵᱚᱨᱛᱤ ᱵᱟᱦᱞᱤ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱟᱸᱡᱚᱢᱮᱫ ᱛᱟᱵᱚᱱᱟᱯᱮ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱫᱤᱥᱟᱹ ᱨᱩᱣᱟᱹᱲ ᱦᱤᱸᱥ ᱨᱮᱭᱟᱜ ᱥᱟᱨᱮᱡ ᱦᱟᱹᱴᱤᱧ᱾ ᱫᱤᱥᱟᱹ ᱨᱩᱣᱟᱹᱲ ᱦᱤᱸᱥ ᱨᱮ ᱱᱤᱛᱚᱜ ᱫᱚ ᱜᱟᱭᱟᱱ ᱨᱮᱱᱟᱜ ᱢᱤᱫ ᱡᱷᱟᱞᱟᱠ ᱵᱚᱱ ᱟᱸᱡᱚᱢ ᱞᱮᱜᱮ᱾ ᱟᱫᱚ ᱪᱚ ᱦᱟᱹᱛᱤ ᱠᱚ ᱦᱤᱡᱩᱜ ᱠᱟᱱᱟ᱾ ᱟᱨᱮ, ᱚᱠᱚᱭ ᱚᱠᱟᱨᱮ ᱢᱮᱱᱟᱜ ᱯᱮᱭᱟ? ᱫᱟᱹᱲ ᱥᱟᱦᱟᱜ ᱯᱮ, ᱫᱟᱹᱲ ᱥᱟᱦᱟᱜ ᱯᱮ᱾ ᱚᱲᱟᱜ ᱨᱮᱫᱚ ᱚᱠᱚᱭ ᱦᱚᱸ ᱟᱞᱚᱯᱮ ᱛᱟᱦᱮᱱᱟ, ᱵᱟᱦᱨᱮ ᱛᱮ ᱩᱰᱩᱠᱚᱜ ᱯᱮ᱾ ᱟᱨᱮ, ᱡᱚᱛᱚ ᱦᱚᱲ ᱥᱟᱺᱜᱤᱧ ᱥᱮᱫ ᱫᱟᱹᱲ ᱯᱮ, ᱫᱟᱹᱲ ᱯᱮ᱾ ᱚᱠᱚᱭ ᱜᱤᱫᱽᱨᱟᱹ ᱫᱚ ᱰᱟᱦᱟᱨ ᱨᱮᱯᱮ ᱵᱟᱹᱜᱤᱭᱟᱫᱮᱭᱟ? ᱮ ᱵᱟᱹᱵᱩ, ᱫᱟᱹᱲ ᱢᱮ, ᱫᱟᱹᱲ ᱢᱮ᱾ ᱳ ᱦᱳ ᱦᱳ ᱦᱳ, ᱵᱟᱵᱟᱨᱮ, ᱦᱟᱱᱛᱮ ᱧᱮᱞ ᱠᱚᱯᱮ᱾ ᱦᱟᱹᱛᱤ ᱫᱚ ᱠᱩᱞᱦᱤ ᱨᱮᱠᱚ ᱵᱚᱞᱚ ᱜᱚᱫ ᱮᱱᱟ, ᱵᱚᱞᱚᱭᱮᱱᱟ ᱠᱚ᱾ ᱜᱚᱲᱚᱢ, ᱞᱚᱜᱚᱱ ᱥᱟᱦᱟᱜ ᱯᱮ᱾ ᱤᱥ, ᱦᱟᱹᱛᱤ ᱫᱚ ᱚᱲᱟᱜ ᱠᱚ ᱞᱟᱸᱫᱩᱲᱮᱫᱟ, ᱠᱟᱭᱨᱟ ᱫᱟᱨᱮ ᱠᱚ ᱨᱟᱹᱯᱩᱫ ᱮᱫᱟ, ᱢᱟᱞᱦᱟᱱ ᱱᱟᱹᱲᱤ, ᱦᱚᱛᱚᱫ ᱱᱟᱹᱲᱤ ᱠᱚ ᱛᱚᱯᱟᱜ ᱪᱷᱤᱱ ᱪᱷᱟᱹᱛᱩᱨ ᱮᱫᱟ᱾ ᱩᱱᱤ ᱜᱤᱫᱽᱨᱟᱹ ᱫᱚ ᱛᱟᱞᱟ ᱠᱩᱞᱦᱤ ᱨᱮ ᱛᱤᱸᱜᱩ ᱠᱟᱛᱮ ᱪᱮᱫᱟᱜ ᱫᱚᱭ ᱨᱟᱜ ᱡᱚᱝ ᱠᱟᱱᱟ? ᱮ ᱵᱟᱹᱵᱩ, ᱮ ᱵᱟᱹᱵᱩ, ᱥᱟᱦᱟᱜ ᱢᱮ, ᱥᱟᱦᱟᱜ ᱢᱮ᱾ ᱳᱦ, ᱩᱱᱤ ᱦᱟᱹᱛᱤ ᱫᱚ ᱥᱩᱨ ᱛᱮ ᱩᱱᱤ ᱜᱤᱫᱽᱨᱟᱹᱭ ᱦᱟᱛᱚ ᱨᱟᱠᱟᱵ ᱜᱚᱫ ᱠᱟᱫᱮᱭᱟ᱾ ᱦᱟᱹᱱᱤ ᱪᱚᱴ ᱛᱮ ᱨᱟᱠᱟᱵ ᱠᱮᱫᱮᱭᱟ᱾ ᱛᱟᱣᱟᱜ ᱠᱟᱱᱟ, ᱚᱛ ᱨᱮ ᱛᱟᱣᱟᱜ ᱠᱮᱫᱮ ᱫᱚ᱾ ᱜᱚᱡ ᱠᱮᱫᱮᱭᱟ᱾ ᱟᱠᱷᱲᱟ ᱨᱮᱱᱟᱜ ᱠᱟᱹᱢᱤ ᱦᱚᱨᱟ ᱞᱮᱠᱟᱛᱮ, ᱥᱤᱸᱜᱮ ᱢᱟᱦᱟ ᱠᱚᱨᱮ ᱫᱚ ᱟᱸᱡᱚᱢᱤᱭᱟᱹ ᱟᱠᱷᱲᱟ, ᱥᱮᱫᱟᱭ ᱠᱟᱹᱦᱱᱤ ᱟᱨ ᱧᱩᱢ ᱩᱨᱩᱢ ᱜᱚᱢᱠᱮ ᱠᱚ ᱥᱟᱶ ᱧᱟᱯᱟᱢ ᱨᱚᱯᱚᱲ ᱠᱚ ᱩᱪᱷᱟᱹᱱ ᱟᱠᱟᱱᱟ᱾ ᱚᱱᱟ ᱨᱮᱱᱟᱜ ᱜᱮ ᱢᱤᱫ ᱡᱷᱟᱞᱟᱠ᱾ ᱧᱩᱢ ᱩᱨᱩᱢ ᱥᱟᱱᱛᱟᱲᱤ ᱥᱟᱶᱦᱮᱫ ᱜᱟᱹᱠᱷᱩᱲᱤᱭᱟᱹ ᱟᱨ ᱛᱮᱛᱨᱮ ᱯᱟᱛᱷᱟᱢ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ᱾ ᱵᱟᱝ, ᱛᱮᱦᱮᱧ ᱫᱚ ᱡᱟᱦᱟᱱ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱫᱚ ᱵᱟᱝᱟ᱾ ᱩᱱᱤ ᱴᱷᱮᱱ ᱠᱷᱚᱱ ᱜᱮ ᱟᱭᱟᱜ ᱠᱟᱛᱷᱟ ᱠᱚᱵᱚᱱ ᱟᱸᱡᱚᱢᱟ᱾ ᱦᱟᱸᱥᱫᱟ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱤᱧ ᱦᱚᱸ ᱟᱯᱮ ᱥᱟᱱᱟᱢ ᱠᱚ ᱜᱩᱱ ᱢᱟᱱᱟᱣ ᱥᱟᱨᱦᱟᱣ ᱟᱨ ᱡᱚᱦᱟᱨᱤᱧ ᱪᱟᱞ ᱟᱯᱮ ᱠᱟᱱᱟ᱾ ᱜᱚᱢᱠᱮ, ᱱᱚᱰᱮ ᱞᱟᱹᱭ ᱛᱟᱵᱚᱱ ᱢᱮ, ᱟᱢᱟᱜ ᱡᱟᱱᱟᱢ ᱥᱟᱞ ᱫᱚ ᱛᱤᱱᱟᱹᱜ? ᱤᱧᱟᱹᱜ ᱡᱟᱱᱟᱢ ᱫᱚ ᱤᱝᱨᱮᱡᱤ 1950 ᱥᱟᱞ ᱨᱮᱭᱟᱜ 20 ᱡᱩᱱ, ᱯᱩᱨᱩᱞᱤᱭᱟᱹ ᱡᱮᱞᱟ ᱨᱮᱭᱟᱜ ᱵᱟᱱᱫᱚᱱ ᱛᱷᱟᱱᱟ ᱨᱮ ᱢᱮᱱᱟᱜ ᱠᱟᱭᱨᱟ ᱟᱛᱳ ᱨᱮ᱾ ᱩᱱᱫᱚ ᱟᱞᱮ ᱫᱚ ᱵᱤᱦᱟᱨ ᱨᱮᱭᱟᱜ ᱢᱟᱱᱵᱷᱩᱢ ᱡᱮᱞᱟ ᱨᱮᱞᱮ ᱞᱮᱠᱷᱟᱜ ᱠᱟᱱ ᱛᱟᱦᱮᱱᱟ᱾ ᱚᱸᱰᱮ ᱜᱮ ᱛᱤᱧ ᱡᱟᱱᱟᱢ ᱚᱲᱟᱜ᱾ ᱟᱪᱪᱷᱟ, ᱱᱤᱛᱚᱜ ᱫᱚ ᱛᱟᱦᱞᱮ ᱩᱢᱮᱨ ᱛᱤᱱᱟᱹᱜ ᱜᱟᱱ ᱦᱩᱭᱮᱱ ᱛᱟᱢᱟ? ᱱᱤᱛᱚᱜ ᱫᱚ 72 ᱥᱮᱨᱢᱟ᱾ ᱩᱢᱮᱨ᱾ 72 ᱥᱮᱨᱢᱟ ᱫᱚᱧ ᱯᱩᱨᱟᱹᱣ ᱟᱠᱟᱫᱼᱟ᱾ ᱚᱛᱮ ᱢᱟᱦᱟ ᱠᱚᱨᱮ ᱫᱚ ᱩᱪᱷᱟᱹᱱ ᱟᱠᱟᱱᱟ ᱠᱷᱮᱞᱳᱰ, ᱪᱟᱥᱵᱟᱥ, ᱥᱟᱬᱮᱥ ᱥᱟᱶᱛᱮ ᱥᱟᱶᱟᱨ ᱵᱟᱵᱚᱫ ᱛᱮ ᱛᱷᱩᱛᱤ, ᱠᱩᱯᱞᱤ ᱨᱚᱯᱚᱲ ᱠᱚ᱾ ᱢᱤᱫ ᱡᱷᱟᱞᱟᱠ᱾ ᱱᱮᱣᱛᱟ ᱦᱩᱭ ᱟᱠᱟᱱᱟ ᱢᱟᱱᱚᱛᱤᱭᱟᱹ ᱰᱟᱠᱛᱟᱨ ᱯᱟᱨᱩᱞ ᱴᱩᱰᱩ᱾ ᱢᱟᱱᱚᱛᱤᱭᱟᱹ ᱰᱚᱠᱴᱚᱨ, ᱠᱮᱱᱥᱟᱨ ᱟᱡᱟᱨ ᱫᱚ ᱪᱮᱫ ᱠᱟᱱᱟ ᱟᱨ ᱛᱤᱱᱟᱹᱜ ᱵᱚᱛᱚᱨᱟᱱᱟᱜ ᱠᱟᱱᱟ? ᱠᱮᱱᱥᱟᱨ ᱟᱡᱟᱨ ᱫᱚ ᱧᱮᱞ ᱞᱮᱠᱷᱟᱱ ᱵᱚᱛᱚᱨᱟᱱᱟᱜ ᱠᱟᱱᱟ ᱟᱨ ᱵᱟᱝ ᱵᱚᱛᱚᱨ ᱨᱮᱱᱟᱜ ᱠᱟᱱᱟ᱾ ᱵᱟᱱᱟᱨ ᱜᱮ᱾ ᱞᱟᱦᱟᱛᱮ ᱡᱩᱫᱤ ᱥᱟᱵ ᱞᱮᱱᱠᱷᱟᱱ ᱱᱚᱣᱟ ᱨᱳᱜᱽ, ᱟᱨ ᱡᱩᱫᱤ ᱵᱚᱱ ᱴᱮᱠᱟᱣ ᱫᱟᱲᱮᱭᱟᱜᱼᱟ, ᱛᱟᱦᱞᱮ ᱱᱚᱣᱟ ᱨᱳᱜᱽ ᱫᱚ ᱟᱵᱚ ᱵᱷᱤᱛᱨᱤ ᱨᱮ ᱩᱱᱟᱹᱜ ᱫᱚ ᱵᱟᱝ ᱦᱩᱭᱩᱜᱼᱟ᱾ ᱢᱮᱱᱠᱷᱟᱱ ᱱᱮᱛᱟᱨ ᱡᱩᱜᱽ ᱨᱮ ᱱᱚᱝᱠᱟ ᱞᱟᱭᱤᱯᱷᱥᱴᱟᱭᱤᱞ ᱪᱮᱧᱡᱽ ᱟᱠᱟᱱᱟ ᱟᱵᱚᱣᱟᱜ ᱵᱷᱤᱛᱨᱤ ᱨᱮ, ᱱᱚᱣᱟ ᱨᱳᱜᱽ ᱫᱚ ᱵᱟᱲᱦᱟᱣ ᱛᱮᱜᱮ ᱪᱟᱞᱟᱜ ᱠᱟᱱᱟ᱾ ᱟᱫᱚ ᱱᱚᱝᱠᱟ ᱵᱟᱲᱦᱟᱣ ᱠᱟᱱᱟ ᱡᱮ ᱞᱟᱦᱟᱛᱮ ᱵᱟᱵᱚᱱ ᱵᱤᱰᱟᱹᱣ ᱞᱮᱠᱷᱟᱱ, ᱵᱟᱵᱚᱱ ᱥᱚᱪᱮᱛᱚᱱ ᱞᱮᱠᱷᱟᱱ ᱱᱚᱣᱟ ᱫᱚ ᱵᱟᱲᱦᱟᱣ ᱛᱮᱜᱮ ᱪᱟᱞᱟᱜᱼᱟ᱾ ᱟᱫᱚ ᱛᱟᱭᱚᱢ ᱫᱟᱨᱟᱢ ᱡᱚᱠᱷᱚᱱ ᱵᱚᱱ ᱵᱩᱡᱷᱟᱹᱣ ᱧᱟᱢᱟ ᱡᱮ ᱠᱮᱱᱥᱟᱨ ᱦᱩᱭ ᱠᱟᱱᱟ, ᱛᱚᱠᱷᱚᱱ ᱫᱚ ᱫᱮᱨᱤ ᱜᱚᱫᱚᱜᱼᱟ᱾ ᱟᱠᱷᱲᱟ ᱨᱮᱱᱟᱜ ᱠᱟᱹᱢᱤᱦᱚᱨᱟ ᱞᱮᱠᱟᱛᱮ ᱵᱟᱞᱮ ᱢᱟᱦᱟ ᱠᱚᱨᱮ ᱫᱚ ᱥᱚᱨᱠᱟᱨᱤ ᱡᱳᱡᱚᱱᱟ ᱠᱟᱛᱷᱟ ᱠᱚ ᱡᱟᱣᱜᱮ ᱩᱪᱷᱟᱹᱱ ᱟᱠᱟᱱᱟ᱾ ᱚᱱᱟ ᱡᱳᱡᱚᱱᱟ ᱠᱟᱛᱷᱟ ᱠᱚᱨᱮᱱᱟᱜ ᱜᱮ ᱢᱤᱫ ᱡᱷᱟᱞᱟᱠ᱾ ᱯᱨᱚᱫᱷᱟᱱ ᱢᱚᱱᱛᱨᱤ ᱠᱨᱤᱥᱤ ᱥᱤᱧᱪᱚᱭ ᱡᱳᱡᱚᱱᱟ, ᱡᱟᱦᱟᱸ ᱫᱚ ᱤᱝᱨᱮᱡᱤ ᱠᱟᱛᱷᱟ ᱛᱮᱫᱚ ᱠᱚ ᱢᱮᱛᱟᱜ ᱠᱟᱱᱟ PMKSY᱾ ᱱᱚᱣᱟ ᱫᱚ ᱟᱵᱚ ᱫᱤᱥᱚᱢ ᱨᱤᱱ ᱠᱮᱱᱫᱨᱚ ᱥᱚᱨᱠᱟᱨᱟᱜ ᱢᱤᱫ ᱯᱨᱚᱠᱚᱞᱯᱚ ᱠᱟᱱᱟ᱾ ᱱᱚᱣᱟ ᱯᱨᱚᱠᱚᱞᱯᱚ ᱛᱟᱞᱟᱛᱮ ᱪᱟᱥᱵᱟᱥ ᱠᱷᱮᱛᱨᱮ ᱟᱨ ᱵᱟᱝ ᱪᱟᱥ ᱵᱟᱲᱜᱮ ᱥᱟᱶᱛᱮ ᱡᱚ ᱵᱟᱦᱟ ᱫᱟᱨᱮ ᱠᱚᱨᱮ ᱫᱟᱜ ᱵᱟᱛᱟᱱ ᱨᱮᱭᱟᱜ ᱢᱤᱫ ᱵᱮᱵᱚᱥᱛᱟ ᱠᱟᱱᱟ᱾ ᱱᱚᱣᱟ ᱵᱮᱵᱚᱥᱛᱟ ᱨᱮᱭᱟᱜ ᱞᱟᱹᱠᱛᱤ ᱫᱚ ᱛᱮᱦᱮᱧ ᱞᱮᱠᱟᱱ ᱚᱠᱛᱚ ᱨᱮᱫᱚ ᱟᱹᱰᱤᱜᱮ ᱡᱟᱹᱨᱩᱲ ᱢᱮᱱᱟᱜᱼᱟ᱾ ᱪᱮᱫᱟᱜ ᱥᱮ ᱱᱟᱦᱟᱜ ᱫᱚ ᱟᱹᱰᱤ ᱞᱮᱠᱟᱱ ᱪᱟᱥᱵᱟᱥ ᱠᱟᱛᱮ, ᱟᱨᱡᱟᱣ ᱠᱟᱛᱮ, ᱵᱮᱵᱽᱥᱟ ᱞᱮᱠᱟᱛᱮ ᱟᱠᱷᱨᱤᱧ ᱠᱟᱛᱮ ᱢᱟᱹᱱᱢᱤ ᱡᱤᱣᱤ ᱵᱟᱹᱛᱤ ᱠᱚ ᱠᱷᱟᱸᱰᱟᱣ ᱮᱫᱟ᱾ ᱥᱟᱹᱜᱩᱱ ᱢᱟᱦᱟ ᱠᱚᱨᱮ ᱫᱚ ᱩᱪᱷᱟᱹᱱ ᱟᱠᱟᱱᱟ ᱛᱮᱦᱮᱧ ᱨᱤᱱᱤᱡ ᱯᱮᱲᱟ ᱦᱤᱸᱥ᱾ ᱚᱱᱟ ᱨᱮᱱᱟᱜ ᱢᱤᱫ ᱡᱷᱟᱞᱟᱠ ᱵᱚᱱ ᱟᱸᱡᱚᱢ ᱞᱮᱜᱮ᱾ ᱢᱟᱱᱚᱛᱤᱭᱟᱹ ᱚᱧᱡᱚᱞᱤ ᱫᱚᱞᱩᱭ, ᱥᱟᱱᱛᱟᱲᱤ ᱢᱟ ᱡᱟᱱᱟᱢ ᱯᱟᱹᱨᱥᱤ ᱢᱟ ᱵᱟᱝ ᱠᱟᱱ ᱛᱟᱢᱟ᱾ ᱵᱟᱝ ᱠᱟᱱ ᱛᱤᱧᱟᱹ᱾ ᱮᱱᱛᱮ ᱨᱮᱦᱚᱸ ᱱᱚᱜᱼᱚᱭ ᱡᱮ ᱱᱩᱱᱟᱹᱜ ᱴᱷᱟᱢ ᱴᱷᱟᱢ ᱥᱟᱱᱛᱟᱲᱤᱢ ᱨᱚᱲᱮᱫ ᱫᱚ, ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱱᱟ᱾ ᱥᱟᱱᱛᱟᱲᱤ ᱟᱠᱷᱲᱟ ᱞᱟᱹᱜᱤᱫ ᱦᱚᱸ, ᱟᱸᱡᱚᱢᱤᱭᱟᱹ ᱠᱚ ᱞᱟᱹᱜᱤᱫ ᱦᱚᱸ ᱟᱹᱰᱤ ᱨᱟᱹᱥᱠᱟᱹ ᱨᱮᱱᱟᱜ ᱠᱟᱱᱟ᱾ ᱢᱮᱱᱠᱷᱟᱱ ᱥᱟᱱᱛᱟᱲᱤᱢ ᱪᱮᱫ ᱠᱮᱫᱟ ᱚᱠᱟ ᱞᱮᱠᱟᱨᱮ? ᱤᱧ ᱡᱚᱠᱷᱚᱱ ᱥᱠᱩᱞ ᱨᱮ HS ᱤᱧ ᱮᱢ ᱠᱮᱫᱟ, ᱚᱸᱰᱮ ᱢᱤᱫᱴᱮᱱ ᱜᱚᱢᱠᱮ ᱛᱟᱦᱮᱸ ᱠᱟᱱ ᱛᱤᱧᱟᱹᱭ, ᱠᱟᱡᱚᱞ ᱢᱟᱭᱛᱤ᱾ ᱩᱱᱤᱜᱮ ᱫᱤᱥ ᱦᱩᱫᱤᱥ ᱥᱟᱶᱛᱮ ᱤᱧ ᱱᱤᱡᱮᱨ ᱤᱧ ᱫᱟᱫᱟ, ᱩᱱᱤᱜᱮ ᱫᱤᱥ ᱦᱩᱫᱤᱥ ᱮ ᱮᱢᱟᱫᱤᱧ ᱛᱟᱦᱮᱸᱫ ᱡᱮ ᱱᱚᱣᱟ ᱥᱟᱵᱡᱮᱠᱴ ᱤᱫᱤ ᱠᱟᱛᱮ ᱡᱩᱫᱤᱧ ᱯᱟᱲᱦᱟᱜᱼᱟ, ᱦᱟᱯᱮᱱ ᱫᱤᱱ ᱨᱮ ᱢᱤᱫᱴᱟᱝ ᱪᱮᱛᱟᱱ ᱠᱷᱚᱱ ᱪᱮᱛᱟᱱ ᱫᱷᱟᱯ ᱥᱮ ᱛᱟᱲᱟᱢ ᱰᱟᱦᱟᱨ ᱫᱚ ᱟᱹᱰᱤ ᱟᱞᱜᱟ ᱛᱮᱜᱤᱧ ᱛᱟᱲᱟᱢ ᱫᱟᱲᱮᱭᱟᱜᱼᱟ᱾ ᱚᱱᱟ ᱞᱮᱠᱟᱛᱮ ᱥᱟᱱᱛᱟᱲᱤ ᱚᱱᱟᱨᱥ ᱟᱛᱮ ᱜᱳᱣᱟᱞᱛᱳᱲ ᱠᱚᱞᱮᱡᱽ ᱨᱮ ᱡᱚᱠᱷᱚᱱᱤᱧ ᱵᱷᱚᱨᱛᱤᱭᱮᱱᱟ, ᱵᱷᱚᱨᱛᱤ ᱢᱟᱧ ᱵᱷᱚᱨᱛᱤᱭᱮᱱ ᱜᱮᱭᱟ, ᱢᱮᱱᱠᱷᱟᱱ ᱥᱟᱱᱛᱟᱲᱤ ᱯᱟᱹᱨᱥᱤ ᱵᱟᱵᱚᱫ ᱛᱮ ᱤᱧᱟᱹᱜ ᱠᱳᱱᱳ ᱟᱭᱰᱤᱭᱟ ᱜᱮ ᱵᱟᱝ ᱛᱟᱦᱮᱸ ᱠᱟᱱᱟ᱾ ᱛᱚ 7 ᱫᱤᱱ ᱥᱚᱢᱚᱭ ᱛᱟᱦᱮᱸ ᱠᱟᱱ ᱛᱤᱧᱟᱹ ᱤᱧᱟᱹᱜ ᱛᱤᱨᱮ, ᱢᱟᱱᱮ ᱠᱚᱞᱮᱡᱽ ᱨᱮ ᱮᱰᱢᱤᱥᱚᱱ ᱯᱚᱨᱮ, ᱠᱚᱞᱮᱡᱽ ᱪᱟᱹᱞᱩ ᱢᱟᱲᱟᱝ ᱨᱮ, ᱠᱚᱞᱮᱡᱽ ᱢᱟᱱᱮ ᱠᱞᱟᱥ ᱮᱦᱚᱵ ᱢᱟᱲᱟᱝ ᱨᱮ, ᱚᱱᱟ 7 ᱫᱤᱱ ᱨᱮᱜᱮ ᱤᱧ ᱫᱚ ᱚᱞᱪᱤᱠᱤ ᱡᱟᱦᱟᱸ ᱥᱠᱨᱤᱯᱴ ᱵᱚᱱ ᱢᱮᱱᱟ, ᱚᱱᱟ ᱚᱞᱪᱤᱠᱤ ᱥᱠᱨᱤᱯᱴ ᱥᱟᱶᱛᱮ ᱠᱤᱪᱷᱩ ᱠᱤᱪᱷᱩ ᱢᱟᱱᱮ ᱞᱟᱹᱠᱛᱤᱭᱟᱱ ᱯᱟᱹᱨᱥᱤ ᱠᱚᱧ ᱥᱮᱬᱟ ᱞᱮᱫᱟ᱾ ᱡᱮᱢᱚᱱ ᱠᱚᱞᱮᱡᱽ ᱨᱮ ᱢᱤᱫᱴᱟᱝ ᱤᱱᱴᱨᱳᱰᱟᱠᱥᱚᱱ ᱫᱚ ᱛᱟᱦᱮᱱ ᱜᱮᱭᱟ, ᱚᱱᱟ ᱡᱟᱛᱮᱧ ᱵᱩᱡᱽ ᱫᱟᱲᱮᱭᱟᱜᱼᱟ, ᱜᱚᱢᱠᱮ ᱠᱚ ᱥᱟᱶ ᱩᱯᱨᱩᱢ ᱫᱟᱲᱮᱭᱟᱹᱧ, ᱚᱱᱟ ᱠᱚ ᱠᱤᱪᱷᱩ ᱠᱤᱪᱷᱩ ᱱᱟᱥᱮ ᱱᱟᱥᱮᱧ ᱪᱮᱫ ᱞᱮᱫᱟ, ᱢᱮᱱᱠᱷᱟᱱ ᱮᱠᱟᱞ ᱜᱮ ᱵᱟᱝ ᱵᱟᱲᱟᱭ ᱛᱟᱦᱮᱸ ᱠᱟᱱ ᱛᱤᱧᱟᱹ᱾ ᱮᱱᱠᱷᱟᱱ ᱟᱯᱮᱭᱟᱜ ᱟᱛᱳ ᱨᱮᱫᱚ ᱚᱱᱠᱟ ᱟᱸᱡᱚᱢ ᱦᱮᱣᱟ ᱨᱮᱱᱟᱜ ᱡᱟᱦᱟᱱᱟᱜ? ᱵᱟᱝ, ᱵᱟᱝ, ᱟᱞᱮ ᱟᱛᱳ ᱨᱮ ᱠᱟᱸᱠᱷᱩᱣᱟ ᱧᱩᱛᱩᱢᱟᱱ ᱡᱟᱦᱟᱸ ᱟᱛᱳ, ᱢᱤᱫᱴᱟᱝ ᱦᱚᱸ ᱥᱟᱱᱛᱟᱲ ᱚᱲᱟᱜ ᱫᱚ ᱵᱟᱹᱱᱩᱜᱼᱟ᱾ ᱢᱤᱫᱴᱮᱱ ᱦᱚᱸ ᱥᱟᱱᱛᱟᱲ ᱚᱲᱟᱜ ᱫᱚ ᱵᱟᱹᱱᱩᱜᱼᱟ᱾ ᱮᱱᱠᱷᱟᱱ ᱟᱢ ᱫᱚ ᱱᱤᱭᱟᱹ ᱯᱟᱹᱨᱥᱤ, ᱱᱤᱭᱟᱹ ᱨᱚᱲ ᱫᱚ ᱯᱩᱨᱟᱹᱯᱩᱨᱤ ᱡᱟᱦᱟᱸ ᱟᱵᱚᱱᱟᱜ ᱯᱷᱚᱨᱢᱮᱞ ᱮᱰᱩᱠᱮᱥᱚᱱ ᱛᱟᱞᱟᱛᱮ, ᱠᱚᱞᱮᱡᱽ ᱨᱮᱜᱮ ᱯᱟᱲᱦᱟᱣ ᱠᱷᱟᱹᱛᱤᱨ ᱛᱮ ᱱᱚᱣᱟ ᱯᱟᱹᱨᱥᱤ ᱪᱮᱫ ᱡᱚᱝ ᱨᱮᱱᱟᱜ ᱮᱢ ᱮᱛᱚᱦᱚᱵ ᱠᱮᱫᱟ᱾ ᱟᱨ ᱤᱱᱟᱹ ᱠᱚᱫᱤᱱ ᱨᱮᱜᱮ ᱟᱢ ᱱᱚᱣᱟ ᱯᱟᱹᱨᱥᱤ ᱴᱷᱟᱢ ᱴᱷᱟᱢᱮᱢ ᱨᱚᱲ ᱠᱮᱫᱟ, ᱤᱱᱟᱹ ᱵᱟᱵᱚᱫ ᱛᱮᱢ ᱯᱟᱲᱦᱟᱣ ᱤᱫᱤ ᱠᱮᱫᱟ᱾ ᱦᱮᱸ᱾ ᱟᱹᱰᱤ ᱱᱟᱯᱟᱭ ᱠᱟᱛᱷᱟ᱾ ᱱᱚᱣᱟ ᱫᱚ ᱟᱹᱰᱤ ᱟᱭᱢᱟ ᱦᱚᱲ ᱴᱷᱮᱱ ᱱᱚᱣᱟ ᱫᱚ ᱩᱫᱽᱜᱟᱹᱜ ᱞᱮᱠᱟᱱᱟᱜ ᱠᱟᱱ ᱜᱮᱭᱟ᱾ ᱥᱟᱱᱛᱟᱲᱤ ᱟᱠᱷᱲᱟᱢ ᱟᱸᱡᱚᱢᱟ? ᱦᱮᱸ, ᱟᱸᱡᱚᱢ ᱜᱤᱭᱟᱹᱧ᱾ ᱪᱮᱫ ᱞᱮᱠᱟᱢ ᱵᱩᱡᱷᱟᱹᱣᱟ? ᱟᱸᱡᱚᱢ ᱠᱟᱛᱮ ᱟᱹᱰᱤ ᱨᱟᱹᱥᱠᱟᱹ ᱜᱤᱧ ᱵᱩᱡᱷᱟᱹᱣᱟ᱾ ᱢᱟᱱᱮ ᱞᱟᱦᱟ ᱛᱮᱫᱚᱧ ᱢᱚᱱᱮᱭᱮᱫ ᱛᱟᱦᱮᱸᱫ ᱡᱮ ᱡᱟᱦᱟᱸ ᱛᱤᱥ ᱡᱩᱫᱤ ᱤᱧ ᱦᱚᱸ ᱫᱟᱣ ᱤᱧ ᱧᱟᱢᱟ, ᱚᱵᱚᱥᱥᱳᱭ ᱚᱸᱰᱮ ᱥᱚᱦᱚᱨ ᱥᱮᱴᱮᱨ ᱨᱮᱱᱟᱜ ᱤᱧ ᱪᱮᱥᱴᱟᱭᱟ᱾ ᱛᱮᱦᱮᱧ ᱱᱚᱣᱟ ᱥᱟᱱᱛᱟᱲᱤ ᱟᱠᱷᱲᱟ ᱨᱮᱱᱟᱜ ᱥᱴᱩᱰᱤᱭᱳ ᱨᱮᱢ ᱥᱮᱴᱮᱨ ᱟᱠᱟᱱᱟ, ᱪᱮᱫ ᱞᱮᱠᱟᱢ ᱟᱹᱭᱠᱟᱹᱣ ᱮᱫᱟ? ᱢᱟᱱᱮ ᱪᱮᱫ ᱞᱮᱠᱟᱧ ᱜᱚᱨᱚᱵᱤᱧ ᱟᱹᱭᱠᱟᱹᱣ ᱮᱫᱟ, ᱚᱱᱟ ᱞᱟᱹᱭ ᱠᱟᱛᱮ ᱫᱚ ᱦᱟᱸᱜ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱟᱹᱰᱤ, ᱟᱹᱰᱤ, ᱟᱹᱰᱤ ᱛᱮᱫ ᱜᱮ ᱜᱚᱨᱚᱵᱤᱧ ᱟᱹᱭᱠᱟᱹᱣ ᱮᱫᱟ ᱡᱮ ᱤᱧ ᱦᱚᱸ ᱱᱚᱝᱠᱟᱱ ᱢᱤᱫᱴᱟᱝ ᱡᱟᱭᱜᱟ ᱨᱮ ᱫᱟᱣ ᱤᱧ ᱧᱟᱢ ᱟᱠᱟᱫᱟ᱾ ᱦᱚᱲ ᱦᱚᱯᱚᱱᱟᱜ ᱥᱟᱶᱛᱟ, ᱞᱟᱠᱪᱟᱨ, ᱥᱮᱨᱣᱟ, ᱯᱟᱹᱨᱥᱤ, ᱥᱟᱶᱦᱮᱫ ᱥᱟᱶᱛᱮ ᱫᱮᱥ ᱫᱤᱥᱚᱢ ᱨᱮᱱᱟᱜ ᱱᱟᱱᱟ ᱦᱩᱱᱟᱹᱨ ᱥᱟᱛᱟᱢ ᱟᱛᱮ ᱛᱷᱩᱛᱤ, ᱠᱩᱯᱞᱤ ᱨᱚᱯᱚᱲ, ᱜᱟᱞᱢᱟᱨᱟᱣ ᱠᱚᱫᱚ ᱥᱟᱹᱨᱫᱤ ᱢᱟᱦᱟ ᱠᱚᱨᱮ ᱡᱟᱣᱜᱮ ᱩᱪᱷᱟᱹᱱ ᱟᱠᱟᱱᱟ᱾ ᱚᱱᱟ ᱥᱟᱶᱛᱮ ᱥᱟᱹᱨᱫᱤ ᱢᱟᱦᱟ ᱨᱮᱫᱚ ᱥᱟᱶᱦᱮᱫ ᱟᱠᱷᱲᱟ ᱠᱤᱸᱫᱽᱨᱤ ᱦᱚᱸ ᱡᱟᱣᱜᱮ ᱩᱪᱷᱟᱹᱱ ᱤᱫᱤ ᱟᱠᱟᱱᱟ᱾ ᱚᱱᱚᱬᱦᱮ ᱨᱮᱭᱟᱜ ᱢᱤᱫ ᱡᱷᱟᱞᱟᱠ ᱵᱚᱱ ᱟᱸᱡᱚᱢ ᱞᱮᱜᱮ᱾ ᱛᱚᱣᱟ ᱫᱟᱨᱮ᱾ ᱟᱸᱜᱟ ᱛᱚᱨᱟ ᱨᱮᱢ ᱮᱵᱷᱮᱱ ᱜᱚᱫᱚᱜ, ᱟᱢ ᱜᱮ ᱛᱚᱣᱟ ᱫᱟᱨᱮ᱾ ᱫᱩᱣᱟᱹᱨ ᱫᱩᱣᱟᱹᱨ ᱨᱮᱢ ᱢᱟᱸᱰᱚᱞᱤᱭᱟ, ᱟᱢ ᱫᱚ ᱦᱟᱨᱮ ᱯᱷᱟᱨᱮ᱾ ᱟᱢ ᱠᱷᱟᱹᱛᱤᱨ ᱛᱮ ᱱᱤᱨᱟᱹᱭ ᱛᱟᱦᱮᱱ ᱥᱚᱱᱮᱨ ᱜᱷᱟᱨᱚᱸᱡᱽ ᱚᱲᱟᱜ᱾ ᱟᱢᱟᱜ ᱦᱩᱫᱤᱥ ᱛᱮ ᱟᱹᱠᱤᱞ ᱜᱟᱵᱮ ᱦᱩᱰᱤᱧ ᱜᱤᱫᱽᱨᱟᱹ ᱦᱚᱲᱟᱜ᱾ ᱡᱟᱦᱟᱸ ᱜᱷᱟᱨᱚᱸᱡᱽ ᱨᱮᱱ ᱜᱚᱜᱚ ᱦᱚᱲ ᱥᱤᱠᱷᱱᱟᱹᱛ ᱛᱮᱠᱚ ᱞᱟᱦᱟ, ᱜᱤᱫᱽᱨᱟᱹ ᱠᱚᱣᱟᱜ ᱡᱤᱭᱚᱱ ᱨᱮᱦᱚᱸ ᱦᱤᱡᱩᱜ ᱥᱟᱹᱜᱩᱱ ᱢᱟᱦᱟ᱾ ᱟᱭᱳ ᱪᱮᱛᱟᱱ ᱴᱮᱦᱟᱸᱰ ᱢᱮᱱᱟᱜ ᱜᱤᱫᱽᱨᱟᱹ ᱠᱚᱣᱟᱜ ᱥᱮᱪᱮᱫ, ᱩᱱᱤ ᱜᱮᱛᱚ ᱵᱟᱹᱵᱩ ᱢᱟᱹᱭ ᱨᱮᱱ ᱯᱟᱹᱦᱤᱞ ᱩᱛᱟᱹᱨ ᱢᱟᱪᱮᱫ᱾ ᱜᱷᱟᱨᱚᱸᱡᱽ ᱛᱟᱞᱟ ᱟᱭᱳ ᱡᱩᱫᱤ ᱱᱟᱯᱟᱭ ᱦᱩᱫᱤᱥᱮ ᱫᱚᱦᱚᱭ, ᱢᱤᱫ ᱫᱤᱱ ᱵᱟᱝ ᱢᱤᱫ ᱫᱤᱱ ᱚᱲᱟᱜ ᱨᱮ ᱥᱩᱞᱩᱠ ᱵᱟᱦᱟᱭ ᱨᱚᱦᱚᱭ᱾ ᱟᱢ ᱫᱚ ᱟᱭᱳ ᱛᱚᱣᱟ ᱫᱟᱨᱮ, ᱟᱢᱜᱮ ᱢᱟᱨᱥᱟᱞ ᱵᱟᱹᱛᱤ, ᱟᱢᱟᱜ ᱛᱤᱨᱮ ᱴᱮᱦᱟᱴ ᱢᱮᱱᱟᱜ ᱜᱷᱟᱨᱚᱸᱡᱽ ᱥᱟᱶᱛᱟ ᱡᱟᱹᱛᱤ᱾ ᱱᱤᱛᱚᱜ ᱫᱚ ᱩᱛᱛᱚᱨ ᱱᱟᱠᱷᱟ ᱨᱮᱱᱟᱜ ᱥᱮᱨᱮᱧ ᱨᱮᱭᱟᱜ ᱢᱤᱫ ᱡᱷᱟᱞᱟᱠ᱾ ᱦᱩᱰᱤᱧ ᱦᱩᱰᱤᱧ ᱠᱷᱚᱱ ᱵᱟᱹᱵᱩ ᱪᱚ ᱪᱮᱨᱮᱡ ᱛᱮᱢ ᱦᱟᱨᱟᱭᱮᱱ᱾ ᱡᱟᱹᱨᱩᱢ ᱢᱟᱦᱟ ᱠᱚᱨᱮ ᱫᱚ ᱩᱪᱷᱟᱹᱱ ᱟᱠᱟᱱᱟ ᱢᱤᱨᱩ ᱟᱲᱟᱝ ᱟᱠᱷᱲᱟ, ᱡᱩᱣᱟᱹᱱ ᱟᱠᱷᱲᱟ, ᱛᱤᱨᱞᱟᱹ ᱟᱠᱷᱲᱟ, ᱯᱩᱨᱩᱫᱷᱩᱞ ᱟᱠᱷᱲᱟ ᱟᱨ ᱧᱩᱢᱟᱱ ᱟᱹᱠᱤᱞᱟᱱ ᱠᱚᱣᱟᱜ ᱠᱟᱛᱷᱟ᱾ ᱧᱩᱢᱟᱱ ᱟᱹᱠᱤᱞᱟᱱ ᱠᱚᱣᱟᱜ ᱠᱟᱛᱷᱟ ᱨᱮᱱᱟᱜ ᱢᱤᱫ ᱡᱷᱟᱞᱟᱠ᱾ ᱟᱵᱚᱨᱮᱱ ᱵᱚᱸᱜᱟ ᱵᱟᱨᱟᱵᱟᱨᱤ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱦᱚᱸ ᱠᱷᱮᱨᱣᱟᱞ ᱥᱚᱢᱟᱡᱽ ᱟᱨ ᱵᱟᱝ ᱫᱷᱟᱹᱨᱛᱤ ᱨᱮᱱ ᱢᱟᱱᱣᱟ ᱠᱚ ᱜᱚᱰ ᱡᱚᱦᱟᱨ ᱟᱭᱟ ᱥᱟᱢᱟᱱᱚᱢ ᱠᱟᱹᱢᱤ ᱜᱩᱱ ᱠᱷᱟᱹᱛᱤᱨ᱾ ᱱᱤᱛᱭᱟᱱᱚᱱᱫᱚ ᱟᱜ ᱡᱟᱱᱟᱢ ᱫᱚ 1 ᱡᱟᱱᱩᱣᱟᱨᱤ 1935 ᱥᱟᱞ ᱟᱨ ᱵᱟᱝ ᱨᱩᱣᱟᱹᱲ ᱫᱤᱥᱚᱢ ᱛᱮ ᱪᱟᱞᱟᱜ ᱫᱚ 2023 ᱥᱟᱞ ᱨᱮᱭᱟᱜ 11 ᱡᱩᱞᱟᱭ᱾ ᱱᱤᱛᱭᱟᱱᱚᱱᱫᱚ ᱦᱮᱢᱵᱨᱚᱢ ᱟᱜ ᱡᱟᱱᱟᱢ ᱵᱷᱤᱴᱟᱹ ᱫᱚ ᱯᱚᱥᱪᱤᱢ ᱵᱟᱝᱞᱟ ᱯᱚᱱᱚᱛ, ᱯᱚᱥᱪᱤᱢ ᱢᱮᱫᱽᱱᱤᱯᱩᱨ, ᱱᱤᱛᱚᱜ ᱫᱚ ᱡᱷᱟᱲᱜᱨᱟᱢ ᱡᱤᱞᱟᱹ ᱛᱟᱹᱨᱤ ᱨᱮ ᱢᱮᱱᱟᱜ ᱵᱤᱱᱯᱩᱨ ᱛᱷᱟᱱᱟ, ᱥᱤᱞᱫᱟᱹ ᱫᱤᱥᱚᱢ ᱯᱟᱴᱟᱵᱤᱸᱫᱟᱹ ᱯᱚᱨᱚᱵᱽ ᱠᱚᱭᱮ ᱯᱟᱦᱴᱟ ᱥᱮᱫ ᱛᱮ ᱵᱤᱨ ᱡᱟᱯᱟᱜ ᱢᱩᱨᱩᱢ ᱥᱩᱲᱠᱩᱡ ᱦᱚᱨ ᱦᱚᱨ ᱛᱮ ᱯᱨᱟᱭ 7-8 ᱠᱤᱞᱳᱢᱤᱴᱟᱨ ᱜᱟᱱ ᱛᱟᱲᱟᱢ ᱛᱮ ᱪᱟᱞᱟᱜ ᱢᱤᱫ ᱱᱤᱨᱞᱟᱹ ᱥᱟᱱᱛᱟᱲ ᱟᱹᱛᱩ ᱥᱟᱢᱯᱩᱨ᱾ ᱰᱟᱠ ᱚᱲᱟᱜ ᱫᱚ ᱫᱮᱭᱟᱥᱤ᱾ ᱜᱤᱫᱽᱨᱟᱹ ᱱᱤᱛᱭᱟᱱᱚᱱᱫᱚ ᱫᱚ ᱯᱟᱹᱦᱤᱞ ᱫᱚ ᱥᱚᱥᱚᱜᱷᱩᱴᱩ ᱯᱨᱟᱛᱷᱚᱢᱤᱠ ᱵᱤᱫᱽᱫᱟᱞᱚᱭ, ᱤᱱᱟᱹ ᱛᱟᱭᱚᱢ ᱠᱟᱢᱟᱨᱵᱟᱸᱫᱤ ᱯᱨᱟᱛᱷᱚᱢᱤᱠ ᱵᱤᱫᱽᱫᱟᱞᱚᱭ ᱠᱷᱚᱱ ᱯᱮ ᱪᱟᱱᱟᱪ ᱟᱨ ᱯᱩᱱ ᱪᱟᱱᱟᱪ ᱱᱟᱯᱟᱭ ᱛᱮᱭ ᱩᱛᱨᱟᱹᱣ ᱞᱮᱱᱟ᱾ ᱤᱱᱟᱹ ᱛᱟᱭᱚᱢ ᱥᱤᱞᱫᱟᱹ ᱨᱟᱫᱷᱟᱪᱚᱨᱚᱱ ᱵᱤᱫᱽᱫᱟᱞᱚᱭ ᱠᱷᱚᱱ ᱢᱮᱴᱨᱤᱠ ᱯᱟᱥ ᱠᱟᱛᱮ 1955 ᱥᱟᱞ ᱨᱮ ᱵᱟᱸᱠᱩᱲᱟ ᱠᱷᱨᱤᱥᱴᱟᱱ ᱢᱤᱥᱚᱱ ᱠᱚᱞᱮᱡᱽ ᱠᱷᱚᱱ ISC, ᱤᱱᱟᱹ ᱛᱟᱭᱚᱢ ᱤᱱᱟᱹ ᱠᱚᱞᱮᱡᱽ ᱠᱷᱚᱱ ᱜᱮ ᱰᱤᱥᱴᱤᱝᱥᱚᱱ ᱛᱮ BSc honours ᱟᱛᱮᱭ ᱯᱟᱥ ᱠᱮᱫᱟ᱾ ᱤᱱᱟᱹ ᱛᱟᱭᱚᱢ 1960 ᱥᱟᱞ ᱨᱮ ᱠᱷᱚᱲᱚᱜᱽᱯᱩᱨ IIT ᱠᱷᱚᱱ ᱥᱛᱷᱟᱯᱚᱛᱛᱚ ᱵᱤᱫᱽᱫᱟ ᱛᱮ BTech ᱮ ᱯᱟᱥ ᱠᱮᱫᱟ ᱟᱨ ᱤᱱᱟᱹ ᱥᱮᱨᱢᱟ ᱜᱮ ᱥᱠᱚᱞᱟᱨᱥᱤᱯ ᱧᱟᱢ ᱠᱟᱛᱮ MTech ᱯᱟᱲᱦᱟᱜ ᱞᱟᱹᱜᱤᱫ ᱟᱢᱮᱨᱤᱠᱟ ᱨᱮᱭᱟᱜ ᱠᱮᱞᱤᱯᱷᱳᱨᱱᱤᱭᱟ ᱵᱟᱨᱠᱮᱞ ᱤᱭᱩᱱᱤᱵᱷᱟᱨᱥᱤᱴᱤ ᱨᱮ ᱫᱟᱣ ᱮ ᱦᱟᱢᱮᱴ ᱞᱮᱫᱟ᱾ ᱯᱮ ᱥᱮᱨᱢᱟ ᱨᱮᱭᱟᱜ ᱠᱳᱨᱥ ᱢᱤᱫ ᱥᱮᱨᱢᱟ ᱛᱟᱨᱟ ᱵᱷᱤᱛᱨᱤ ᱛᱮ ᱚᱞ ᱯᱩᱨᱟᱹᱣ ᱠᱟᱛᱮ ᱫᱤᱥᱚᱢ ᱛᱮ ᱨᱩᱣᱟᱹᱲ ᱦᱮᱡ ᱞᱮᱱᱟ᱾ ᱧᱩᱦᱩᱢ ᱢᱟᱦᱟ ᱨᱮᱱᱟᱜ ᱠᱟᱹᱢᱤ ᱦᱚᱨᱟ ᱞᱮᱠᱟᱛᱮ ᱩᱪᱷᱟᱹᱱ ᱟᱠᱟᱱᱟ ᱨᱟᱦᱟ ᱨᱩᱯᱟᱹᱞᱤ, ᱜᱟᱭᱟᱱ ᱜᱟᱞᱟᱝ ᱠᱟᱹᱦᱱᱤ ᱟᱨ ᱧᱩᱢᱟᱱ ᱨᱩᱥᱤᱠᱟ ᱠᱚ ᱥᱟᱶ ᱠᱩᱯᱞᱤ ᱨᱚᱯᱚᱲ ᱠᱚ᱾ ᱚᱱᱟ ᱥᱟᱶᱛᱮ ᱪᱟᱸᱫᱚ ᱨᱮᱱᱟᱜ ᱫᱚᱥᱟᱨ ᱟᱨ ᱯᱩᱱᱟᱜ ᱧᱩᱦᱩᱢ ᱢᱟᱦᱟ ᱨᱮᱫᱚ ᱩᱪᱷᱟᱹᱱ ᱟᱠᱟᱱᱟ ᱜᱟᱭᱟᱱ᱾ ᱚᱱᱟ ᱜᱟᱭᱟᱱ ᱨᱮᱱᱟᱜ ᱢᱤᱫ ᱡᱷᱟᱞᱟᱠ ᱵᱚᱱ ᱟᱸᱡᱚᱢ ᱞᱮᱜᱮ᱾ ᱮᱭ, ᱮᱭ ᱵᱷᱮᱱᱚᱞᱟ, ᱞᱚᱜᱚᱱ ᱦᱤᱡᱩᱜ ᱢᱮ, ᱞᱚᱜᱚᱱ, ᱞᱚᱜᱚᱱ᱾ ᱦᱮᱸ, ᱛᱮᱸᱜᱚᱭ ᱢᱮ᱾ ᱢᱟ, ᱢᱟ ᱱᱟ ᱵᱷᱮᱱ ᱨᱮ ᱜᱤᱛᱤᱡ ᱮᱯᱮ᱾ ᱵᱷᱮᱱ ᱚᱞᱟ, ᱵᱷᱮᱱ ᱚᱞᱟ, ᱪᱚᱞᱚ ᱞᱚᱜᱚᱱ ᱦᱟᱥᱯᱟᱛᱟᱞ ᱛᱮ᱾ ᱦᱳᱭ ᱫᱤᱫᱤᱢᱩᱱᱤ, ᱱᱩᱭ ᱨᱩᱜᱤ ᱫᱚ ᱚᱠᱟᱨᱤᱧ ᱧᱮᱞ ᱟᱠᱟᱫᱮ ᱞᱮᱠᱟ ᱟᱴᱠᱟᱨᱚᱜ ᱠᱟᱱᱟ᱾ ᱤᱧ ᱫᱚ ᱪᱤᱛᱨᱤ, ᱟᱨ ᱢᱤᱫ ᱜᱷᱟᱹᱲᱤ, ᱟᱨ ᱢᱤᱫ ᱜᱷᱟᱹᱲᱤ, ᱚᱱᱮ ᱛᱚ ᱦᱟᱥᱯᱟᱛᱟᱞ ᱤᱧ ᱛᱤᱭᱳᱜ ᱜᱚᱫ ᱟᱠᱟᱫᱟ᱾ ᱦᱟᱥᱯᱟᱛᱟᱞ ᱵᱷᱤᱛᱨᱤ ᱫᱚ ᱪᱤᱠᱟᱹᱛᱤᱧ ᱤᱫᱤᱭᱮᱭᱟ? ᱦᱚᱯᱚᱨᱤᱧ, ᱦᱚᱯᱚᱨᱤᱧ᱾ ᱪᱤᱛᱨᱤ, ᱵᱟᱹᱧ ᱪᱤᱠᱟᱹ ᱦᱚᱪᱚ ᱟᱢᱟ, ᱪᱤᱛᱨᱤ᱾ ᱤᱧ ᱡᱤᱦᱩ, ᱤᱧ ᱡᱤᱦᱩ ᱠᱟᱹᱱᱟᱹᱧ, ᱪᱤᱛᱨᱤ, ᱠᱚᱭᱚᱜ ᱢᱮ᱾ ᱤᱧ ᱫᱚ ᱡᱤᱦᱩ᱾ ᱴᱚᱞᱤ ᱟᱹᱜᱩᱭ ᱯᱮ, ᱴᱚᱞᱤ᱾ ᱮᱭ, ᱴᱚᱞᱤ ᱫᱮᱱ, ᱴᱚᱞᱤ᱾ ᱱᱚᱣᱟ ᱴᱚᱞᱤ ᱨᱮᱜᱮᱧ ᱜᱤᱛᱤᱡ ᱞᱮᱜᱮ᱾ ᱦᱮᱸ, ᱱᱚᱣᱟ ᱴᱚᱞᱤ ᱨᱮᱜᱮᱧ ᱜᱤᱛᱤᱡ ᱞᱮᱜᱮ᱾ ᱡᱤᱦᱩ᱾ ᱱᱚᱜᱼᱚᱭ ᱴᱚᱞᱤ᱾ ᱦᱮᱸ, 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 ᱤᱧ ᱫᱚ ᱡᱤᱦᱩ ᱠᱟᱹᱱᱟᱹᱧ, ᱡᱤᱦᱩ᱾ ᱵᱟᱝ, ᱪᱤᱛᱨᱤ, ᱵᱟᱝ᱾ ᱤᱧ ᱠᱮᱯᱴᱮᱱ ᱛᱟᱦᱮᱱ ᱛᱮ ᱡᱟᱦᱟᱡᱽ ᱫᱚ ᱵᱟᱹᱧ ᱰᱩᱵᱩᱡ ᱦᱚᱪᱚᱣᱟᱜᱼᱟ, ᱪᱤᱛᱨᱤ᱾ ᱵᱟᱹᱧ ᱰᱩᱵᱩᱡ ᱦᱚᱪᱚᱣᱟᱜᱼᱟ, ᱪᱤᱛᱨᱤ᱾ ᱪᱤᱛᱨᱤ! ᱫᱤᱱᱟᱹᱢ ᱜᱮ ᱵᱮᱲᱟᱭ ᱨᱟᱠᱟᱵᱼᱟ, ᱵᱮᱲᱟᱭ ᱰᱩᱵᱩᱡᱚᱜᱼᱟ᱾ ᱚᱠᱛᱚ ᱞᱤᱸᱜᱤ ᱪᱟᱞᱟᱜᱼᱟ᱾ ᱚᱠᱛᱚ ᱨᱮᱭᱟᱜ ᱞᱤᱸᱜᱤᱱ ᱨᱮ ᱰᱚᱭᱞᱚᱝ ᱟᱠᱟ ᱢᱮᱱᱟᱜᱼᱟ ᱡᱤᱭᱚᱱ᱾ ᱚᱱᱟ ᱚᱠᱛᱚ ᱟᱨ ᱡᱤᱭᱚᱱ ᱥᱟᱶ ᱜᱟᱛᱮ ᱠᱟᱛᱮ ᱥᱟᱱᱛᱟᱲᱤ ᱟᱠᱷᱲᱟ ᱦᱚᱸ ᱩᱪᱷᱟᱹᱱ ᱤᱫᱤᱜ ᱠᱟᱱᱟ ᱟᱨ ᱩᱪᱷᱟᱹᱱ ᱤᱫᱤᱜᱼᱟ᱾ ᱵᱳᱜᱮ ᱵᱟᱹᱲᱤᱡ ᱛᱩᱞᱟᱹᱡᱚᱠᱷᱟ ᱨᱮᱱᱟᱜ ᱟᱸᱜᱤᱵᱷᱟᱨ ᱫᱚ ᱟᱯᱮ ᱟᱸᱡᱚᱢᱤᱭᱟᱹ ᱠᱚᱴᱷᱮᱱ ᱞᱟᱫᱮ ᱛᱟᱦᱮᱸᱭᱮᱱᱟ᱾ ᱜᱟᱯᱟ ᱠᱷᱚᱱ ᱫᱚ 2024 ᱥᱟᱞ ᱨᱮ ᱯᱟᱹᱣᱲᱤ ᱵᱚᱱ ᱫᱚᱦᱚᱭᱟ᱾ ᱱᱟᱣᱟ ᱥᱮᱨᱢᱟ ᱥᱟᱨ ᱠᱚᱜ ᱥᱟᱹᱜᱩᱱ ᱠᱚᱜ ᱢᱟ ᱵᱟᱲᱮ᱾ ᱟᱸᱡᱚᱢᱤᱭᱟᱹ ᱠᱚ, ᱛᱮᱦᱮᱧ ᱫᱚ ᱛᱟᱦᱞᱮ ᱠᱷᱟᱱ ᱱᱤᱱᱟᱹᱜ ᱜᱮ᱾ ᱢᱟ ᱡᱚᱦᱟᱨ᱾ ᱟᱸᱡᱚᱢ ᱠᱮᱫ ᱛᱟᱵᱚᱱᱟᱯᱮ ᱫᱤᱥᱟᱹ ᱨᱩᱣᱟᱹᱲ ᱟᱠᱷᱲᱟ᱾ ᱥᱟᱯᱲᱟᱣ ᱠᱮᱫᱟᱭ ᱯᱚᱨᱤᱢᱚᱞ ᱦᱮᱢᱵᱽᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾